ᱪᱤᱠᱟᱹᱧ ᱠᱟᱱᱟ ᱵᱤᱱ? ᱪᱤᱠᱟᱹᱧ ᱠᱟᱱᱟ? ᱮ ᱜᱚ, ᱮ ᱜᱚ, ᱱᱩᱭ ᱫᱚ ᱦᱟᱱᱮ ᱪᱟᱯᱟᱫ ᱜᱤᱰᱤᱭᱮᱭᱟᱞᱟᱝ ᱪᱚ᱾ ᱥᱟᱵᱮ ᱢᱮ, ᱥᱟᱵᱮ ᱢᱮ, ᱥᱟᱵᱮ ᱢᱮ ᱱᱩᱭ ᱫᱚ, ᱥᱟᱵᱮ ᱢᱮ, ᱥᱟᱵᱮ ᱢᱮ, ᱥᱟᱵᱮ ᱢᱮ ᱱᱩᱭ ᱫᱚ, ᱥᱟᱵᱮ ᱢᱮ᱾ ᱥᱟᱵᱮ ᱢᱮ᱾ ᱥᱚ ᱢᱟᱭ ᱮᱢᱚᱜᱼᱟ, ᱥᱚ ᱢᱟᱭ ᱮᱢᱚᱜᱼᱟ, 35 ᱠᱩᱭᱤᱱᱴᱟᱞ ᱞᱮ ᱞᱟᱹᱭ ᱞᱮᱜᱼᱟ ᱵᱟ? 35 ᱠᱩᱭᱤᱱᱴᱟᱞ᱾ ᱮ ᱜᱚ, ᱮ ᱜᱚ᱾ ᱦᱮᱸ᱾ ᱮ ᱜᱚ, ᱢᱟᱥᱮ ᱯᱟᱨᱣᱟ ᱱᱚᱢᱵᱚᱨ ᱢᱟ ᱵᱟᱹᱧ ᱧᱟᱢᱮᱜᱼᱟ, ᱞᱟᱹᱭᱟᱹᱧ ᱢᱮᱥᱮ᱾ ᱯᱟᱨᱣᱟ ᱱᱚᱢᱵᱚᱨ ᱵᱟᱢ ᱧᱟᱢᱮᱜᱼᱟ? ᱵᱟᱹᱧ ᱧᱟᱢᱮᱜᱼᱟ ᱯᱟᱨᱟ᱾ ᱩᱠᱩᱨ, ᱵᱟᱢ ᱥᱮᱵᱷ ᱟᱠᱟᱫ ᱛᱟᱭᱟ ᱥᱮ ᱪᱮᱫ? ᱥᱮᱵᱷ ᱫᱩᱧ ᱥᱮᱵᱷ ᱟᱠᱟᱫ, ᱵᱟᱢ ᱧᱟᱢᱮᱜᱼᱟ᱾ ᱦᱚᱸ ᱢᱟᱧ ᱞᱟᱹᱭ ᱟᱢᱟ, ᱰᱟᱭᱮᱞ ᱢᱮ, ᱰᱟᱭᱮᱞ ᱢᱮ᱾ ᱦᱳᱭ, ᱦᱳᱭ, ᱢᱟ ᱞᱟᱹᱭ ᱢᱮᱥᱮ᱾ 78᱾ 78᱾ 644᱾ 644᱾ 87᱾ 87᱾ 87᱾ 87᱾ 5᱾ 5, ᱦᱚᱸ, ᱴᱷᱤᱠ ᱜᱮᱭᱟ᱾ ᱟᱨ, ᱮ ᱜᱚ! ᱭᱟ, ᱩᱞᱴᱟᱹ ᱱᱚᱢᱵᱚᱨᱤᱧ ᱞᱟᱹᱭ ᱮᱫᱟ ᱛᱚ, ᱢᱩᱪᱟᱹᱫ ᱨᱮᱱᱟᱜ 87876 ᱫᱚ᱾ ᱮ ᱜᱚ, ᱟᱸᱡᱚᱢᱮᱜᱼᱟ ᱥᱮ ᱵᱟᱝᱟ? ᱭᱟ, ᱚᱠᱚᱭᱟᱜ ᱱᱚᱢᱵᱚᱨ ᱠᱟᱱᱟ ᱢᱟᱥᱮ? ᱟᱹᱰᱤ ᱱᱟᱣᱟ ᱱᱚᱢᱵᱚᱨ ᱦᱮᱡ ᱮᱱ ᱫᱚ᱾ ᱡᱟᱦᱟᱸᱭ ᱜᱮ ᱦᱩᱭ ᱠᱚᱜ, ᱦᱟᱯᱮ ᱨᱤᱥᱤᱵᱷ ᱵᱤᱰᱟᱹᱣ ᱞᱟᱹᱜᱤᱫ, ᱦᱮᱞᱳ ᱧᱚᱜ ᱞᱟᱹᱜᱤᱫ᱾ ᱦᱮᱞᱳ᱾ ᱦᱮᱞᱳ᱾ ᱮᱱᱟ ᱯᱟᱨᱚ ᱥᱮ ᱚᱠᱚᱭ? ᱮᱱᱟ ᱢᱟᱥᱮ ᱢᱟᱥᱮ ᱛᱤᱱᱟᱹᱜ ᱠᱚᱥᱴᱚ ᱛᱮ ᱱᱚᱢᱵᱚᱨᱤᱧ ᱧᱟᱢ ᱠᱮᱫ ᱛᱟᱢ ᱛᱮ ᱱᱚᱜᱼᱚᱭ ᱤᱧ ᱠᱚᱞᱟᱫ ᱢᱮᱭᱟ᱾ ᱟᱨ ᱨᱤᱥᱤᱵᱷ ᱦᱚᱸ ᱞᱚᱜᱚᱱ ᱵᱟᱢ ᱨᱤᱥᱤᱵᱷ ᱮᱫ ᱛᱤᱧᱟ᱾ ᱟᱨ ᱟᱲᱟᱝ ᱫᱚ ᱱᱟ ᱪᱮᱫ ᱞᱮᱠᱟ ᱟᱸᱡᱚᱢᱚᱜ ᱠᱟᱱ ᱛᱟᱢᱟ, ᱠᱚᱲᱟ ᱞᱮᱠᱟ? ᱜᱩᱸᱜᱩᱫ ᱟᱠᱟᱱᱟᱢ ᱯᱟᱪᱮ ᱵᱟ? ᱵᱟᱝᱟ, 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 ᱢᱟ᱾ ᱤᱧ ᱫᱚ ᱯᱟᱨᱚ ᱫᱚ ᱵᱟᱝ ᱠᱟᱹᱱᱟᱹᱧ᱾ ᱤᱧ ᱫᱚ ᱫᱷᱟᱨᱚ ᱠᱟᱹᱱᱟᱹᱧ᱾ ᱦᱳᱭ, ᱦᱳᱭ᱾ ᱚᱠᱚᱭᱮᱢ ᱞᱟᱹᱭᱮᱫ ᱛᱮ ᱟᱢ ᱫᱚ? ᱪᱤᱞᱤ ᱫᱷᱟᱨᱚᱢ ᱞᱟᱹᱭᱮᱜᱼᱟ? ᱤᱧ ᱢᱟ ᱯᱟᱨᱚ ᱴᱷᱮᱱᱤᱧ ᱯᱷᱳᱱ ᱞᱮᱫ ᱛᱟᱦᱮᱸᱫ᱾ ᱮᱱᱟ ᱢᱟᱥᱮ, ᱚᱠᱚᱭ ᱠᱚᱲᱟ ᱱᱟᱭ ᱥᱟᱵ ᱠᱮᱜᱼᱟ ᱱᱚᱣᱟ ᱫᱚ? ᱟᱸᱡᱚᱢ ᱢᱮᱥᱮ᱾ ᱚ ᱦᱚ ᱦᱚ ᱦᱚ᱾ ᱦᱚᱧ ᱵᱩᱡᱷᱟᱹᱣ ᱠᱮᱜᱼᱤᱧ, ᱵᱩᱡᱷᱟᱹᱣ ᱠᱮᱜᱼᱤᱧ᱾ ᱮ ᱵᱟᱯ ᱨᱮ, ᱯᱟᱨᱚ, ᱯᱟᱨᱚᱭ ᱯᱟᱱᱛᱮ ᱠᱟᱱᱟᱭ᱾ ᱢᱟᱱᱮ ᱫᱚ ᱦᱟᱸᱜ ᱢᱤᱫᱴᱮᱱ ᱰᱟᱺᱜᱩᱣᱟᱹ ᱠᱩᱲᱤ ᱠᱟᱱᱟᱭ ᱯᱟᱞᱮ, ᱡᱟᱦᱟᱸᱧ ᱴᱷᱤᱠᱟᱹᱭᱮᱜᱼᱟ, ᱟᱲᱟᱝ ᱠᱷᱚᱡ ᱟᱹᱰᱤ ᱪᱚᱨᱚᱠ ᱟᱸᱡᱚᱢᱚᱜ ᱠᱟᱱ ᱛᱟᱭᱟ᱾ ᱢᱮ ᱯᱟᱨᱚ, ᱚᱠᱚᱭ ᱯᱟᱨᱚ ᱛᱟᱨ ᱟᱡᱤᱡ ᱜᱟᱛᱮ ᱠᱩᱲᱤ ᱠᱚ ᱦᱩᱭ ᱠᱚᱜᱼᱟ᱾ ᱠᱟᱭᱫᱟᱭᱟᱹᱧ, ᱨᱚᱯᱚᱲᱟᱹᱧ ᱦᱟᱯᱮ᱾ ᱦᱮᱞᱳ, ᱵᱩᱡᱷᱟᱹᱣ ᱥᱮ? ᱯᱟᱨᱚ ᱫᱚ ᱨᱩᱣᱟᱹᱜ ᱠᱟᱱᱟᱭ᱾ ᱦᱳᱭ, ᱤᱧ ᱫᱚ ᱫᱷᱟᱨᱚ᱾ ᱟᱫᱚ ᱚᱠᱚᱭᱮᱢ ᱞᱟᱹᱭᱮᱫ ᱛᱮ ᱟᱢ ᱫᱚ? ᱵᱟᱹᱧ ᱴᱷᱤᱠᱟᱹ ᱧᱚᱜᱮᱫ ᱢᱮ᱾ ᱱᱩᱭ ᱠᱚᱲᱟ ᱢᱟ ᱧᱩᱛᱩᱢᱮ ᱠᱩᱞᱤᱧ ᱠᱟᱱᱟ, ᱪᱮᱫ ᱱᱟᱧ ᱞᱟᱹᱭᱟᱭᱟ? ᱯᱟᱨᱚ ᱛᱟᱠᱚᱭᱤᱡ ᱜᱮ ᱦᱩᱭ ᱠᱚᱜᱼᱟ ᱪᱮᱫ ᱪᱚ, ᱦᱟᱯᱮᱧ ᱞᱟᱹᱭᱟᱭ ᱞᱮᱜᱮ᱾ ᱦᱮᱞᱳ, ᱤᱧᱟᱹᱜ ᱧᱩᱛᱩᱢ ᱫᱚ ᱢᱤᱛᱟ᱾ ᱢᱤᱛᱟ ᱵᱟ ᱢᱤᱛᱟ? ᱦᱳᱭ, ᱦᱳᱭ, ᱤᱧ ᱟᱸᱡᱚᱢ ᱴᱷᱤᱠᱟᱹ ᱠᱮᱜᱼᱟ᱾ ᱮ ᱵᱟᱯ ᱨᱮ, ᱯᱟᱨᱚ ᱦᱟᱱᱛᱮ ᱢᱤᱛᱟ, ᱟᱹᱰᱤ ᱪᱚᱨᱚᱠ ᱪᱚᱨᱚᱠ ᱧᱩᱛᱩᱢ ᱫᱚ, ᱱᱚᱝᱠᱟᱱᱟᱜ ᱫᱚ ᱛᱤᱥ ᱦᱚᱸ ᱵᱟᱹᱧ ᱟᱸᱡᱚᱢ ᱞᱮᱜᱼᱟ᱾ ᱡᱩᱫᱤ ᱧᱩᱛᱩᱢ ᱱᱤᱱ ᱪᱚᱨᱚᱠ, ᱛᱚᱵᱮ ᱠᱩᱲᱤ ᱛᱤᱱ ᱪᱚᱨᱚᱠᱮ ᱦᱩᱭ ᱠᱚᱜᱼᱟ᱾ ᱵᱟᱝᱟ, ᱡᱟᱦᱟᱸ ᱞᱮᱠᱟ ᱨᱮᱜᱮᱧ ᱨᱤᱡᱷᱟᱹᱣᱮᱭᱟ ᱱᱩᱭ ᱫᱚ᱾ ᱦᱟᱯᱮ, ᱦᱟᱱᱛᱮ ᱱᱟᱛᱮ ᱠᱟᱹᱴᱤᱡ ᱤᱧ ᱞᱟᱹᱭ ᱞᱮᱜᱮ᱾ ᱵᱩᱡᱷᱟᱹᱣ ᱥᱮ ᱢᱤᱛᱟ, ᱛᱤᱥᱚᱜ ᱮᱢ ᱯᱷᱨᱤᱜ ᱠᱟᱱᱟ ᱢᱟᱥᱮ ᱞᱟᱹᱭ ᱢᱮ? ᱧᱮᱯᱮᱞ ᱧᱚᱜ ᱠᱚᱜᱼᱟ ᱞᱟᱝ ᱦᱩᱱᱟᱹᱝ᱾ ᱢᱟᱱᱮ ᱯᱟᱨᱚ ᱵᱤᱥᱚᱭ ᱡᱷᱚᱛᱚᱱᱟᱜ ᱤᱧ ᱞᱟᱹᱭᱟᱢᱟ, ᱪᱤᱠᱟᱹᱛᱮ ᱨᱩᱣᱟᱹᱭᱮᱱᱟᱭ, ᱪᱮᱫ ᱠᱷᱟᱹᱛᱤᱨ, ᱡᱷᱚᱛᱚ ᱠᱟᱛᱷᱟ ᱦᱩᱭᱱᱟ᱾ ᱟᱨ ᱚᱠᱟᱨᱮ ᱚᱞᱚᱜ ᱠᱟᱱᱟᱭ, ᱪᱮᱫ ᱠᱚᱭ ᱪᱤᱠᱟᱹᱭᱮᱫᱼᱟ, ᱡᱷᱚᱛᱚᱧ ᱞᱟᱹᱭᱟᱢᱟ᱾ ᱟᱢ ᱢᱟ ᱵᱟᱢ ᱨᱚᱯᱚᱲ ᱟᱠᱟᱱᱟ ᱯᱟᱨᱚ ᱥᱟᱞᱟᱜ, ᱤᱧᱤᱧ ᱨᱚᱯᱚᱲ ᱦᱚᱪᱚ ᱢᱮᱭᱟ᱾ ᱛᱤᱥ ᱨᱮᱢ ᱧᱮᱯᱮᱞᱟ ᱢᱟᱥᱮ ᱞᱟᱹᱭ ᱢᱮ? ᱮᱱᱟ ᱢᱟ, ᱱᱩᱭ ᱠᱚᱲᱟ ᱢᱟ ᱧᱟᱯᱟᱢᱚᱜ ᱠᱟᱛᱷᱟ ᱠᱚ ᱞᱟᱹᱭᱟᱹᱧ ᱠᱟᱱ ᱫᱚ᱾ ᱱᱩᱭ ᱫᱚ ᱵᱟᱭ ᱵᱟᱰᱟᱭ ᱟᱠᱟᱫ ᱤᱧ ᱫᱚ ᱵᱟᱹᱦᱩ ᱠᱩᱲᱤ ᱠᱟᱹᱱᱟᱹᱧ ᱢᱮᱱᱛᱮ᱾ ᱦᱟᱯᱮᱧ ᱞᱟᱹᱭᱟᱭ ᱞᱮᱜᱮ᱾ ᱵᱩᱡᱷᱟᱹᱣ ᱥᱮ ᱤᱧ ᱫᱚ᱾ ᱟᱢ ᱫᱚ ᱵᱟᱰᱟᱭ ᱜᱤᱭᱟᱹᱧ, ᱟᱢ ᱫᱚ ᱚᱠᱛᱚ ᱵᱟᱹᱱᱩᱜᱼᱟ, ᱵᱟᱢ ᱧᱮᱯᱮᱞ ᱫᱟᱲᱮᱭᱟᱜᱼᱟ᱾ ᱴᱷᱤᱠ ᱜᱮᱭᱟ, ᱨᱚᱵᱤᱵᱟᱨ ᱫᱤᱱ ᱨᱮ ᱧᱮᱯᱮᱞ ᱫᱚ ᱜᱟᱱᱚᱜ ᱜᱮᱫᱚ᱾ ᱨᱚᱵᱤᱵᱟᱨ ᱫᱤᱱ ᱨᱮ ᱦᱤᱡᱩᱜ ᱢᱮ ᱦᱟᱸᱜ, ᱦᱩᱭᱱᱟ? ᱯᱷᱤᱞᱤᱢ ᱞᱟᱝ ᱧᱮᱞᱟ, ᱵᱟᱹᱨᱯᱟᱫᱟ ᱵᱟᱡᱟᱨ ᱥᱮᱱ ᱦᱤᱡᱩᱜ ᱢᱮ᱾ ᱵᱟᱡᱟᱨᱤᱧ ᱫᱟᱬᱟ ᱧᱚᱜ ᱦᱚᱪᱚ ᱢᱮᱭᱟ᱾ ᱟᱨ ᱯᱟᱨᱚ ᱠᱟᱛᱷᱟ ᱠᱚ ᱡᱚᱛᱚᱱᱟᱜ ᱛᱟᱞᱟ ᱛᱟᱞᱟ ᱨᱮᱞᱟᱝ ᱨᱚᱯᱚᱲᱟ, ᱪᱮᱫ ᱦᱚᱸ ᱮᱴᱠᱮᱴᱚᱬᱮ ᱵᱟᱹᱱᱩᱜ᱾ ᱜᱟᱯᱟ ᱦᱟᱸᱜ ᱤᱧ ᱯᱷᱳᱱ ᱟᱢᱟ, ᱦᱳᱭ, ᱜᱟᱯᱟ, ᱦᱮᱸ᱾ ᱱᱤᱛ ᱫᱩᱧ ᱫᱚᱦᱚᱭᱮᱫᱼᱟ, ᱜᱟᱯᱟ ᱦᱟᱸᱜ ᱤᱧ ᱯᱷᱳᱱ ᱟᱢᱟ, ᱯᱟᱨᱚ ᱵᱤᱥᱚᱭ ᱞᱟᱝ ᱨᱚᱯᱚᱲᱟ᱾ ᱜᱟᱱ ᱟᱠᱟᱱᱟᱧ ᱠᱟᱹᱴᱤᱡ ᱜᱮᱭᱟ, ᱤᱱᱟᱹ ᱠᱷᱟᱱ ᱫᱚ ᱜᱟᱯᱟ ᱟᱨᱦᱚᱸᱭ ᱵᱷᱟᱹᱵᱤᱭᱟᱭ, ᱪᱮᱫ ᱛᱟᱨᱮ ᱢᱤᱛᱟᱹᱧᱟ, ᱟᱨ ᱵᱟᱠᱷᱟᱡ ᱢᱟ ᱵᱟᱭ ᱨᱮᱵᱮᱱ ᱠᱚᱜᱼᱟᱭ, ᱦᱟᱱᱛᱮ ᱮᱴᱟᱜ ᱥᱮᱱ ᱠᱟᱛᱷᱟᱭ ᱤᱫᱤᱭᱮᱫ ᱛᱟᱦᱮᱸᱫ᱾ ᱱᱩᱭ ᱫᱚ ᱦᱟᱸᱜ ᱤᱧ ᱯᱚᱴᱟᱣᱮᱭᱟ ᱡᱟᱦᱟᱸ ᱥᱮᱱ ᱛᱮᱜᱮ᱾ ᱴᱷᱤᱠ᱾ ᱮᱱᱟ, ᱚᱠᱟ ᱛᱮᱢ ᱥᱮᱱᱚᱜ ᱠᱟᱱᱟ? ᱦᱟᱯᱮ, ᱟᱲᱟᱜ ᱞᱤᱧ, ᱟᱲᱟᱜ ᱞᱤᱧ, ᱟᱲᱟᱜ ᱞᱤᱧ ᱢᱮ᱾ ᱟᱢ ᱫᱚ ᱚᱠᱚᱭ, ᱤᱧᱮᱢ ᱯᱟᱱᱛᱮᱧ ᱠᱟᱱᱟ ᱥᱮ ᱦᱟᱱᱛᱮᱢ ᱪᱟᱞᱟᱜ ᱠᱟᱱ ᱛᱟᱦᱮᱸᱫ? ᱤᱧ ᱢᱟ ᱟᱢᱜᱤᱧ ᱯᱟᱱᱛᱮᱭᱮᱫ ᱢᱮᱭᱟ᱾ ᱤᱧ ᱜᱮᱢ ᱯᱟᱱᱛᱮᱧ ᱠᱟᱱᱟ? ᱦᱳᱭ᱾ ᱤᱧᱮᱢ ᱯᱟᱱᱛᱮᱧᱟ? ᱤᱧ ᱫᱚ ᱟᱞᱚᱢ ᱯᱟᱱᱛᱮᱧᱟ, ᱛᱮᱦᱮᱧ ᱠᱷᱚᱡ ᱫᱚ ᱵᱚᱱᱫ ᱢᱮ ᱯᱟᱱᱛᱮ᱾ ᱪᱮᱫᱟᱜ? ᱪᱮᱫ ᱠᱷᱟᱹᱛᱤᱨ? ᱪᱮᱫ ᱠᱷᱟᱹᱛᱤᱨ? ᱦᱳᱭ᱾ ᱟᱢᱜᱤᱧ ᱠᱩᱞᱤ ᱢᱮᱭᱟ, ᱪᱮᱫ ᱠᱷᱟᱹᱛᱤᱨᱮᱢ ᱯᱟᱱᱛᱮᱧ ᱠᱟᱱᱟ? ᱪᱮᱫ ᱠᱷᱟᱹᱛᱤᱨᱤᱧ ᱯᱟᱱᱛᱮᱭᱮᱫ ᱢᱮᱭᱟ? ᱩᱱᱟᱹᱜ ᱫᱤᱱ ᱢᱟ ᱩᱱᱟᱹᱜ ᱮᱢ ᱯᱷᱳᱱᱮᱫ ᱛᱟᱦᱮᱸᱫ, ᱦᱮᱸ᱾ ᱤᱧ ᱥᱟᱞᱟᱜ ᱧᱟᱯᱟᱢᱮᱢ ᱥᱮᱱᱚᱜ ᱠᱟᱱ ᱛᱟᱦᱮᱸᱫ᱾ ᱦᱮᱸ᱾ ᱱᱮᱛᱟᱨ ᱢᱟ ᱯᱷᱳᱱ ᱦᱚᱸ ᱵᱟᱢ ᱯᱷᱳᱱᱮᱫᱼᱟ ᱥᱮ ᱧᱟᱯᱟᱢ ᱦᱚᱸ ᱵᱟᱢ ᱥᱮᱱᱚᱜ ᱠᱟᱱᱟ᱾ ᱚᱱᱟ ᱠᱟᱨᱚᱱ ᱵᱟᱢ ᱵᱟᱲᱟᱭ ᱠᱟᱜᱼᱟ? ᱵᱟᱝᱟ᱾ ᱦᱮᱸ? ᱟᱢ ᱥᱚᱥᱨᱚᱡ ᱪᱤᱰᱤᱨ ᱫᱚ ᱚᱠᱚᱭ ᱠᱩᱥᱤᱭᱟᱢ? ᱪᱮᱫ ᱮᱢ ᱢᱮᱱ ᱠᱮᱜᱼᱟ? ᱥᱚᱥᱨᱚᱡ ᱪᱤᱰᱤᱨ᱾ ᱥᱚᱥᱨᱚᱡ ᱪᱤᱰᱤᱨ? ᱦᱳᱭ᱾ ᱪᱮᱫ ᱠᱷᱟᱹᱛᱤᱨ ᱥᱚᱥᱨᱚᱡ ᱪᱤᱰᱤᱨ ᱮᱢ ᱢᱤᱛᱟᱹᱧ ᱠᱟᱱᱟ? ᱵᱟᱢ ᱵᱩᱡᱷᱟᱹᱣ ᱫᱟᱲᱮᱭᱟᱜ ᱠᱟᱱ ᱜᱮᱭᱟ ᱪᱮᱫ ᱠᱷᱟᱹᱛᱤᱨ ᱥᱚᱥᱨᱚᱡ ᱪᱤᱰᱤᱨᱤᱧ ᱢᱮᱛᱟᱢ ᱠᱟᱱᱟ? ᱵᱟᱝ᱾ ᱦᱮᱸ? ᱟᱪᱪᱷᱟ, ᱱᱚᱜᱼᱚᱭ ᱱᱚᱣᱟ ᱪᱮᱫ ᱠᱟᱱᱟ? ᱚᱱᱟ ᱥᱚᱥᱨᱚᱡ ᱠᱷᱚᱫᱟ᱾ ᱥᱚᱥᱨᱚᱡ ᱠᱷᱚᱫᱟ? ᱦᱮᱸ? ᱟᱨ ᱟᱢ ᱡᱮᱠᱚ ᱜᱟᱨᱠᱟᱣᱟᱜ ᱢᱮᱭᱟ ᱢᱩ ᱢᱩ ᱛᱮ, ᱱᱚᱣᱟ ᱫᱚ ᱪᱮᱫ? ᱚᱱᱟ ᱫᱚ ᱪᱮᱫ? ᱥᱚᱥᱨᱚᱡ ᱠᱷᱚᱫᱟ ᱜᱮ᱾ ᱥᱚᱥᱨᱚᱡ ᱠᱷᱚᱫᱟ ᱜᱮ᱾ ᱱᱚᱣᱟ ᱴᱷᱚᱯᱟᱜ ᱦᱚᱸ ᱥᱚᱥᱨᱚᱡ ᱠᱷᱚᱫᱟ, ᱜᱟᱨᱟᱜ ᱦᱚᱸ ᱥᱚᱥᱨᱚᱡ ᱠᱷᱚᱫᱟ᱾ ᱚᱱᱟ ᱫᱚ ᱦᱩᱭᱩᱜ ᱠᱟᱱᱟ, ᱱᱚᱣᱟ ᱫᱚ ᱠᱷᱚᱫᱟ, ᱥᱚᱥᱨᱚᱡ ᱴᱷᱚᱯ᱾ ᱚᱱᱟ ᱜᱟᱨᱟᱜ ᱫᱚ ᱦᱩᱭ ᱫᱟᱲᱮᱭᱟᱜᱼᱟ ᱥᱚᱥᱨᱚᱡ ᱚᱸᱰᱮ ᱫᱩᱲᱩᱵ ᱠᱚᱜᱼᱟᱭ ᱟᱨ ᱪᱤᱰᱤᱨ ᱠᱟᱜᱼᱟᱭ, ᱵᱩᱡᱷᱟᱹᱣ? ᱚᱱᱟ ᱡᱷᱚᱛᱚ ᱱᱚᱝᱠᱟ ᱛᱮ ᱞᱤᱸᱜᱤ ᱦᱮᱡ ᱟᱠᱟᱱ ᱛᱮ ᱦᱟᱸᱰᱮ ᱫᱷᱟᱹᱵᱤᱡ ᱥᱮᱴᱮᱨ ᱟᱠᱟᱱᱟ᱾ ᱚᱱᱟ ᱠᱷᱟᱹᱛᱤᱨ ᱟᱢ ᱫᱚ ᱥᱚᱥᱨᱚᱡ ᱪᱤᱰᱤᱨ ᱠᱟᱱᱟ ᱚᱱᱟ ᱫᱚ᱾ ᱚᱱᱟ ᱫᱚ ᱤᱧ ᱫᱚ ᱪᱤᱠᱟᱹᱛᱤᱧ ᱵᱟᱲᱟᱭᱟ? ᱚᱱᱟ ᱪᱤᱰᱤᱨ ᱠᱟᱜᱼᱟᱭ ᱥᱮ ᱤᱠᱲᱩᱢ ᱞᱮᱱᱟᱭ ᱥᱮ ᱛᱟᱵᱮᱨ ᱞᱮᱱᱟᱭ, ᱚᱱᱟ ᱫᱚ ᱟᱡ ᱜᱮ ᱵᱟᱲᱟᱭᱟ᱾ ᱚᱠᱚᱭ ᱵᱟᱲᱟᱭᱟ? ᱩᱱᱤ ᱥᱚᱥᱨᱚᱡ᱾ ᱥᱚᱥᱨᱚᱡ ᱫᱚ ᱪᱤᱞᱤ? ᱟᱢ ᱛᱮᱧᱟᱝ ᱠᱟᱱᱟᱭ? ᱵᱟᱝ, ᱵᱟᱝ ᱠᱟᱱᱟᱭ᱾ ᱵᱟᱝ ᱠᱟᱱᱟᱭ᱾ ᱟᱢ ᱫᱚ ᱢᱮᱛᱟᱜ ᱢᱤᱭᱟᱹᱧ ᱥᱤᱫᱷᱟᱹ ᱠᱟᱛᱷᱟ, ᱵᱩᱡᱷᱟᱹᱣ? ᱟᱞᱚᱢ ᱯᱟᱸᱡᱟᱭᱤᱧᱟ, ᱤᱧ ᱫᱚ ᱦᱤᱲᱤᱧ ᱢᱮ᱾ ᱪᱮᱫᱟᱜ ᱢᱟᱥᱮ? ᱟᱯᱮ ᱚᱲᱟᱜ ᱫᱷᱟᱫᱽᱨᱟ ᱫᱷᱟᱫᱽᱨᱟ ᱚᱲᱟᱜ᱾ ᱫᱟᱜ ᱫᱤᱱ ᱦᱚᱸ ᱫᱟᱜ ᱡᱚᱨᱚᱜ ᱠᱟᱱᱟ, ᱥᱤᱛᱩᱝ ᱫᱤᱱ ᱦᱚᱸ ᱛᱟᱨᱟᱥ ᱧᱮᱞᱚᱜ ᱠᱟᱱᱟ, ᱨᱟᱵᱟᱝ ᱫᱤᱱ ᱦᱚᱸ ᱚᱱᱟ ᱥᱤᱥᱤᱨ ᱫᱟᱜ ᱦᱚᱸ ᱵᱚᱞᱚᱱ ᱠᱟᱱᱟ ᱵᱷᱤᱛᱤᱨ᱾ ᱚᱱᱟ ᱠᱟᱛᱷᱟ ᱫᱚ ᱟᱞᱚᱢ ᱢᱮᱱᱟ᱾ ᱟᱞᱮ ᱚᱲᱟᱜ ᱟᱨ ᱚᱱᱟ ᱥᱚᱥᱨᱚᱡ ᱠᱷᱚᱫᱟ, ᱚᱱᱟ ᱥᱟᱞᱟᱜ ᱫᱚ ᱪᱮᱫᱟᱜ ᱮᱢ ᱥᱚᱢᱟᱱᱮᱜᱼᱟ ᱢᱟᱥᱮ? ᱟᱯᱮ ᱚᱲᱟᱜ ᱫᱚ ᱱᱟᱹᱭᱦᱟᱹᱨᱤᱧ ᱪᱟᱞᱟᱜᱼᱟ, ᱚᱲᱟᱜ ᱨᱤᱧ ᱫᱩᱲᱩᱵ ᱢᱟ, ᱚᱲᱟᱜ ᱵᱟᱹᱱᱩᱜ ᱛᱟᱯᱮ᱾ ᱟᱪᱪᱷᱟ, ᱡᱟᱦᱟᱸᱭ ᱠᱚ ᱞᱟᱹᱭᱟ ᱚᱠᱟ ᱞᱮᱠᱟᱱ ᱠᱩᱲᱤ ᱵᱟᱯᱞᱟᱭᱮᱱᱟ, ᱱᱩᱭ ᱥᱚᱥᱨᱚᱡ ᱪᱤᱰᱤᱨ ᱵᱟᱞᱟᱭ ᱵᱟᱯᱞᱟ ᱠᱟᱱᱟ᱾ ᱡᱷᱚᱛᱚ ᱥᱮᱱ ᱛᱮᱜᱮ ᱚᱯᱚᱢᱟᱱ, ᱵᱩᱡᱷᱟᱹᱣ? ᱚᱱᱟ ᱠᱷᱟᱹᱛᱤᱨ ᱤᱧ ᱫᱚ ᱤᱧᱟᱹᱜ ᱢᱚᱱᱮ ᱫᱚ ᱢᱤᱫᱴᱟᱝ ᱠᱤᱥᱟᱹᱬ ᱚᱲᱟᱜ ᱨᱮ ᱵᱟᱯᱞᱟ ᱥᱟᱱᱟᱧ ᱠᱟᱱᱟ᱾ ᱠᱤᱥᱟᱹᱬ ᱠᱩᱲᱤ, ᱢᱟᱱᱮ ᱠᱤᱥᱟᱹᱬ, ᱢᱟᱱᱮ ᱤᱧ ᱡᱮᱢᱚᱱ ᱠᱤᱥᱟᱹᱬ ᱜᱤᱧ ᱛᱟᱦᱮᱱᱟ᱾ ᱛᱟᱨ ᱢᱟᱱᱮ ᱤᱧ ᱫᱚ ᱵᱟᱢ ᱵᱟᱯᱞᱟᱜᱼᱟ? ᱟᱢ ᱫᱚ ᱵᱟᱹᱧ ᱤᱫᱤ ᱢᱮᱭᱟ᱾ ᱵᱟᱢ ᱤᱫᱤᱧᱟ? ᱩᱦᱩᱸ᱾ ᱤᱧ ᱯᱮᱨᱟ ᱟᱢ ᱢᱚᱱᱮᱧ ᱮᱢ ᱟᱠᱟᱫ ᱢᱮᱭᱟ᱾ ᱢᱚᱱᱮᱢ ᱮᱢᱟᱫᱤᱧ, ᱫᱚᱛᱚᱢ ᱮᱢᱟᱫᱤᱧ, ᱯᱮᱱᱴᱮᱢ ᱮᱢᱟᱫᱤᱧ, ᱚᱱᱟ ᱫᱚ ᱤᱧᱤᱧ ᱦᱚᱨᱚᱜᱟ, ᱤᱧᱤᱧ ᱫᱟᱬᱟ ᱵᱟᱲᱟᱭᱟ, ᱚᱱᱟ ᱥᱟᱞᱟᱜ ᱫᱚ ᱥᱟᱹᱜᱟᱹᱭ ᱪᱮᱫ? ᱚᱱᱟ ᱫᱚ ᱵᱟᱝᱟ᱾ ᱟᱢ ᱟᱢᱟᱜ ᱦᱚᱨ ᱧᱮᱞ ᱢᱮ, ᱤᱧ ᱤᱧᱟᱹᱜ ᱦᱚᱨᱤᱧ ᱧᱮᱞᱮᱫᱼᱟ᱾ ᱫᱩ ᱥᱮᱱᱚᱜ ᱢᱮ, ᱚᱠᱚᱭᱮᱢ ᱯᱟᱱᱛᱮ ᱠᱟᱱ ᱛᱟᱦᱮᱸᱫ᱾ ᱛᱟᱨ ᱢᱟᱱᱮ ᱤᱧᱟᱹᱜ ᱠᱟᱛᱷᱟ ᱵᱟᱢ ᱟᱸᱡᱚᱢ ᱜᱮᱭᱟ? ᱵᱟᱹᱧ ᱟᱸᱡᱚᱢᱟ, ᱵᱟᱹᱧ ᱟᱸᱡᱚᱢᱟ, ᱵᱟᱹᱧ ᱟᱸᱡᱚᱢᱟ᱾ ᱤᱧ ᱫᱚ ᱵᱩᱡᱷᱟᱹᱣ, ᱥᱟᱹᱨᱤ ᱠᱟᱛᱷᱟᱧ ᱞᱟᱹᱭᱟᱢ ᱠᱟᱱᱟ, ᱢᱤᱫᱴᱟᱝ ᱠᱩᱲᱤ ᱥᱟᱞᱟᱜ ᱤᱧ ᱨᱚᱯᱚᱲ ᱠᱟᱱᱟ, ᱠᱤᱥᱟᱹᱬ ᱚᱲᱟᱜ ᱨᱤᱱᱤᱡ ᱠᱩᱲᱤ ᱠᱟᱱᱟᱭ, ᱵᱩᱡᱷᱟᱹᱣ? ᱩᱱᱤ ᱜᱮ ᱦᱟᱸᱜ ᱤᱧ ᱵᱟᱯᱞᱟᱜᱼᱟ᱾ ᱛᱟ ᱢᱟᱱᱮ ᱟᱢ ᱫᱚ ᱠᱤᱥᱟᱹᱬ ᱠᱩᱲᱤᱢ ᱵᱟᱯᱞᱟᱜᱼᱟ? ᱴᱷᱤᱠ ᱜᱮᱭᱟ, ᱤᱧᱮᱢ ᱵᱟᱹᱜᱤᱧ ᱠᱟᱱᱟ ᱛᱚ, ᱢᱤᱫ ᱫᱤᱱ ᱦᱤᱞᱳᱜ ᱤᱧᱟᱹᱜ ᱠᱟᱛᱷᱟᱢ ᱩᱭᱦᱟᱹᱨᱟ᱾ ᱪᱮᱫᱟᱜ? ᱪᱮᱫᱟᱜ ᱮᱢ ᱩᱭᱦᱟᱹᱨᱟ ᱢᱟᱱᱮ? ᱚᱠᱟ ᱦᱤᱞᱳᱜ ᱮᱢ ᱨᱟᱜᱟ, ᱤᱱᱟᱹ ᱦᱤᱞᱳᱜ ᱤᱧᱟᱹᱜ ᱠᱟᱛᱷᱟᱢ ᱩᱭᱦᱟᱹᱨᱟ᱾ ᱵᱟᱹᱧ ᱨᱟᱜᱟ᱾ ᱵᱟᱢ ᱨᱟᱜᱟ? ᱢᱤᱫ ᱫᱤᱱ ᱰᱤᱰᱷᱟᱹᱲᱤ ᱮᱢ ᱮᱢᱟᱫᱤᱧ ᱛᱟᱦᱮᱸᱫ᱾ ᱟᱢ ᱞᱟᱹᱭ ᱢᱮ, ᱮᱢᱟᱢ ᱛᱟᱦᱮᱸᱫ ᱫᱚ, ᱚᱱᱟ ᱠᱟᱛᱷᱟ ᱵᱟᱢ ᱞᱟᱹᱭᱮᱜᱼᱟ? ᱟᱢ ᱵᱚᱞᱚᱢ ᱮᱢᱟᱫᱤᱧᱟ ᱰᱤᱰᱷᱟᱹᱲᱤ, ᱚᱱᱟ ᱟᱹᱰᱤ ᱫᱟᱢᱟᱜ ᱡᱤᱱᱤᱥᱮᱢ ᱮᱢ ᱠᱟᱣᱫᱤᱧᱟ ᱛᱚ᱾ ᱟᱫᱚ ᱠᱟᱹᱣᱨᱟᱹ ᱟᱲᱟᱜ ᱟᱨᱦᱚᱸ ᱨᱚᱠᱚᱡ ᱩᱛᱩᱧ ᱮᱢ ᱠᱟᱣ ᱢᱮᱭᱟ᱾ ᱩᱱᱤ ᱦᱚᱸᱭ ᱤᱢᱟᱹᱧᱟᱭ᱾ ᱦᱚᱸ, ᱩᱱᱤ ᱮᱢᱟᱢᱟᱭ᱾ ᱢᱟᱨᱟᱝ ᱚᱲᱟᱜ ᱨᱤᱱᱤᱡ ᱠᱩᱲᱤ ᱜᱤᱫᱽᱨᱟᱹ, ᱩᱱᱤ ᱟᱹᱜᱩ ᱦᱚᱴᱚ ᱟᱢᱟᱭ ᱨᱚᱠᱚᱡ ᱩᱛᱩ᱾ ᱟᱹᱜᱩ ᱠᱮᱜᱼᱮ, ᱵᱟᱭ ᱟᱹᱜᱩ ᱠᱮᱜᱼᱮ, ᱩᱱᱤ ᱟᱹᱜᱩ ᱦᱚᱴᱚ᱾ ᱩᱭᱦᱟᱹᱨᱟ, ᱚᱱᱟ ᱩᱛᱩ ᱠᱟᱛᱷᱟᱢ ᱩᱭᱦᱟᱹᱨᱟ, ᱟᱢ ᱵᱟᱹᱧ ᱩᱭᱦᱟᱹᱨᱟ, ᱩᱛᱩ ᱠᱟᱛᱷᱟ ᱦᱚᱸ ᱵᱟᱝᱟ, ᱫᱚᱛᱚ ᱯᱮᱱᱴ ᱠᱟᱛᱷᱟ ᱦᱚᱸ ᱵᱟᱹᱧ ᱩᱭᱦᱟᱹᱨᱟ᱾ ᱤᱱᱟᱹ ᱦᱤᱞᱳᱜ ᱤᱧ ᱧᱮᱞ ᱢᱮᱭᱟ, ᱟᱢ ᱠᱚᱲᱟ ᱚᱠᱟ ᱞᱮᱠᱟᱢ ᱛᱟᱦᱮᱱ ᱠᱟᱱᱟ᱾ ᱧᱮᱞᱤᱧ ᱢᱮ᱾ ᱧᱮᱞᱤᱧ ᱢᱮ᱾ ᱤᱧᱟᱹᱜ ᱠᱟᱛᱷᱟ ᱵᱟᱢ ᱟᱸᱡᱚᱢᱮᱜᱼᱟ ᱥᱮ? ᱥᱚᱵᱚᱜ ᱢᱮᱭᱟ ᱞᱟᱝ, ᱟᱞᱚᱢ ᱜᱚᱦᱚᱲ ᱵᱟᱲᱟᱧᱟ᱾ ᱵᱟᱢ ᱟᱸᱡᱚᱢ ᱜᱮᱭᱟ ᱥᱮ ᱤᱧᱟᱹᱜ ᱠᱟᱛᱷᱟ? ᱪᱟᱞᱟᱜ ᱢᱮ᱾ ᱦᱚᱸ, ᱦᱚᱸ, ᱪᱟᱞᱟᱜ ᱠᱟᱹᱱᱟᱹᱧ᱾ ᱢᱤᱫ ᱫᱤᱱ ᱦᱤᱞᱳᱜ ᱤᱧ ᱧᱮᱞ ᱢᱮᱭᱟ, ᱞᱟᱹᱭᱟᱢ ᱠᱟᱹᱱᱟᱹᱧ᱾ ᱟᱢᱰᱚᱜ ᱢᱤᱭᱟᱹᱧ᱾ ᱟᱢᱰᱚᱜ ᱤᱧᱟᱢ? ᱧᱮᱞᱟᱢ᱾ ᱱᱮᱥ ᱫᱚ ᱚᱠᱟ ᱞᱮᱠᱟ ᱨᱮᱵᱚᱱ ᱪᱟᱥᱟ? ᱮ ᱜᱚ, ᱥᱟᱹᱨᱤ ᱜᱮᱛᱚ, ᱮ ᱜᱚ, ᱟᱵᱚᱣᱟᱜ ᱟᱲᱮ ᱫᱚ ᱚᱠᱟ ᱥᱮᱫ ᱞᱮᱠᱟᱛᱮ ᱛᱟᱦᱮᱸ ᱠᱟᱱᱟ? ᱚᱱᱮ ᱚᱱᱠᱟ ᱛᱮᱢᱟ ᱴᱷᱩᱢᱯᱩ ᱛᱟᱠᱚ ᱟᱲᱮ᱾ ᱟᱨ ᱟᱵᱚᱣᱟᱜ ᱫᱚ ᱚᱠᱟ ᱥᱮᱫ ᱞᱮᱠᱟᱛᱮ ᱛᱟᱦᱮᱸ ᱠᱟᱱᱟ? ᱟᱵᱚᱣᱟᱜ ᱟᱲᱮ ᱜᱮᱛᱚ ᱵᱟᱝ ᱵᱟᱲᱟᱭᱚᱜ ᱠᱟᱱᱟ᱾ ᱱᱩᱠᱩ ᱫᱤᱠᱩ ᱠᱚᱫᱚ ᱥᱟᱹᱨᱤᱜᱮ ᱦᱩᱸᱥ ᱠᱚᱫᱚ ᱢᱮᱱᱟᱜ ᱛᱟᱠᱚᱣᱟ ᱥᱮ ᱵᱟᱝ? ᱡᱩᱫᱤ ᱯᱮ ᱱᱚᱝᱠᱟ ᱛᱮᱯᱮ ᱯᱟᱹᱭᱤᱯ ᱠᱚᱯᱮ ᱛᱚᱯᱟ ᱠᱮᱭᱟ, ᱰᱷᱚᱰᱟ ᱠᱮᱭᱟ ᱯᱮ, ᱥᱚᱢᱟᱱ ᱠᱟᱜ ᱛᱟᱞᱮ ᱯᱮ, ᱟᱫᱚ ᱪᱟᱥ ᱰᱤᱥᱴᱟᱵᱚᱜ ᱠᱟᱱ ᱫᱚ᱾ ᱟᱫᱚ ᱚᱱᱟ ᱟᱲᱮ ᱠᱚᱯᱮ ᱪᱤᱱᱦᱟᱹᱣ ᱠᱟᱜ ᱠᱮᱭᱟ ᱥᱮ, ᱱᱚᱝᱠᱟ ᱛᱮᱫᱚ ᱱᱩᱠᱩ ᱟᱲᱮ ᱛᱟᱦᱮᱸ ᱠᱟᱱᱟ, ᱱᱚᱝᱠᱟ ᱛᱮ ᱢᱤᱫᱴᱤᱡ ᱟᱲᱮ ᱛᱟᱦᱮᱸ ᱠᱟᱱᱟ, ᱚᱱᱟ ᱦᱚᱸ ᱪᱤᱱᱦᱟᱹᱣ ᱵᱚᱞᱚ ᱪᱮᱫ ᱦᱚᱸ ᱵᱟᱝ᱾ ᱱᱚᱝᱠᱟ ᱛᱮᱫᱚ ᱵᱚᱱ ᱛᱟᱯᱟᱢ ᱜᱚᱯᱚᱡᱟ ᱢᱟᱥᱮ᱾ ᱜᱚᱯᱚᱡ ᱩᱛᱟᱹᱨᱚᱜᱼᱟ ᱵᱚᱱ, ᱱᱤᱭᱟᱹ ᱡᱚᱠᱷᱚᱱ ᱫᱚ ᱠᱷᱟᱹᱯᱟᱹᱨᱤ ᱛᱮᱜᱮ ᱵᱚ ᱫᱤᱱᱟ᱾ ᱪᱟᱥ ᱢᱟ ᱫᱩᱨᱮᱨ ᱠᱟᱛᱷᱟ, ᱠᱷᱟᱹᱯᱟᱹᱨᱤ ᱛᱮᱜᱮ ᱫᱤᱱ ᱪᱟᱞᱟᱜ ᱛᱟᱵᱚᱱᱟ᱾ ᱚᱠᱟ ᱨᱮᱫᱚ ᱵᱩᱨᱩ ᱞᱮᱠᱟ ᱠᱚ ᱩᱥᱩᱞ ᱠᱟᱫᱟ, ᱚᱠᱟ ᱨᱮᱫᱚ ᱠᱚ ᱰᱷᱚᱰᱟ ᱠᱟᱫᱟ᱾ ᱦᱮᱸ᱾ ᱱᱚᱰᱮ ᱫᱚ ᱪᱮᱫ ᱛᱮ ᱜᱟᱱᱚᱜᱼᱟ ᱢᱟᱥᱮ? ᱟᱨ ᱠᱚ ᱞᱟᱹᱭᱮᱜᱼᱟ, "ᱥᱚᱢᱟᱱ ᱨᱩᱣᱟᱹᱲ ᱠᱟᱜ ᱛᱟᱯᱮᱭᱟᱞᱮ", ᱱᱚᱜᱼᱚᱭ ᱠᱚ ᱥᱚᱢᱟᱱ ᱟᱠᱟᱜᱼᱟ᱾ ᱪᱷᱤ, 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 ᱪᱷᱤ᱾ ᱱᱩᱠᱩ ᱡᱟᱞ ᱪᱟᱴᱟᱜ ᱦᱚᱸ ᱥᱟᱵ ᱟᱛᱮᱢ ᱯᱟᱦᱟᱨ ᱟᱠᱟᱫ ᱠᱚ ᱧᱮᱞ ᱢᱮ᱾ ᱱᱚᱣᱟ ᱥᱚᱨᱠᱟᱨ ᱠᱚᱣᱟᱜ ᱠᱟᱹᱢᱤ ᱧᱮᱞ ᱛᱮᱜᱮ ᱪᱤᱱᱛᱟᱹ ᱜᱮᱢ ᱵᱩᱡᱷᱟᱹᱣᱟ ᱠᱷᱟᱹᱞᱤ᱾ ᱮ ᱜᱚ᱾ ᱦᱮᱸ? ᱮ ᱜᱚ, ᱦᱚᱞᱟ ᱚᱠᱚᱭ ᱥᱟᱞᱟᱜ ᱤᱧ ᱨᱚᱯᱚᱲ ᱠᱟᱱ ᱛᱟᱦᱮᱸ ᱵᱟᱝᱟ ᱥᱮ? ᱦᱚᱸ, ᱦᱚᱸ᱾ ᱩᱱᱤ ᱟᱨᱦᱚᱸᱭ ᱯᱷᱳᱱ ᱟᱠᱟᱜᱼᱟ᱾ ᱯᱷᱳᱱ ᱟᱠᱟᱫ? ᱢᱟᱥᱮ, ᱨᱤᱥᱤᱵᱷ ᱢᱮ, ᱨᱤᱥᱤᱵᱷ ᱢᱮ᱾ ᱪᱮᱫ ᱮ ᱞᱟᱹᱭᱮᱜᱼᱟ? ᱦᱳᱭ, ᱦᱳᱭ᱾ ᱦᱮᱞᱳ᱾ ᱦᱮᱞᱳ, ᱢᱤᱛᱟ᱾ ᱦᱚᱞᱟ ᱧᱤᱫᱟᱹᱧ ᱯᱷᱳᱱ ᱞᱮᱜᱼᱟ, ᱵᱟᱢ ᱨᱤᱥᱤᱵᱷ ᱞᱮᱜᱼᱟ᱾ ᱢᱟᱱᱮ, ᱴᱟᱣᱟᱨ ᱜᱮ ᱵᱟᱭ ᱧᱟᱢ ᱞᱮᱜᱼᱟ᱾ ᱠᱟᱹᱴᱤᱡ ᱨᱩᱣᱟᱹᱲ᱾ ᱟᱹᱰᱤ ᱡᱳᱨ ᱨᱚᱯᱚᱲ ᱥᱟᱱᱟ ᱞᱤᱫᱤᱧᱟ᱾ ᱢᱤᱫᱴᱟᱝ ᱠᱟᱛᱷᱟᱧ ᱞᱟᱹᱭᱟᱢ ᱞᱟᱹᱜᱤᱫᱼᱟ, ᱵᱩᱡᱷᱟᱹᱣ ᱥᱮ? ᱠᱟᱛᱷᱟ ᱠᱚᱫᱚ ᱛᱟᱦᱮᱱᱟ, ᱯᱟᱨᱚ ᱜᱮ ᱚᱠᱟ ᱞᱮᱠᱟ ᱢᱮᱱᱟᱭᱟ, ᱚᱱᱟ ᱜᱮ ᱞᱟᱹᱭ ᱞᱮᱠᱷᱟᱱᱮᱢ ᱜᱟᱱ ᱠᱚᱜᱼᱟ ᱦᱩᱱᱟᱹᱝ᱾ ᱟᱨ ᱵᱟᱠᱷᱟᱱ ᱫᱚ ᱫᱚᱦᱚᱭ ᱢᱮ᱾ ᱯᱟᱨᱚᱣᱟᱜ ᱠᱟᱛᱷᱟ ᱫᱚᱧ ᱞᱟᱹᱭᱟ ᱦᱟᱸᱜ, ᱯᱟᱨᱚᱣᱟᱜ ᱠᱟᱛᱷᱟ ᱫᱚ ᱛᱟᱭᱚᱢ ᱛᱮ, ᱵᱩᱡᱷᱟᱹᱣ᱾ ᱪᱮᱫ ᱤᱧ ᱞᱟᱹᱭᱮᱫ ᱛᱟᱦᱮᱸᱜᱼᱟ, ᱧᱮᱯᱮᱞᱚᱜ ᱠᱟᱛᱷᱟᱧ ᱞᱟᱹᱭᱮᱫ ᱛᱟᱦᱮᱸ ᱫᱚ, ᱪᱮᱫ ᱪᱤᱠᱟᱹᱭᱮᱱᱟ ᱵᱟᱢ ᱞᱟᱹᱭ ᱞᱮᱜᱼᱟ? ᱢᱤᱛᱟ, ᱠᱷᱟᱹᱞᱤ ᱥᱮᱛᱟᱜ ᱟᱹᱭᱩᱵ ᱟᱢ ᱜᱤᱧ ᱩᱭᱦᱟᱹᱨᱮᱫ ᱢᱮᱭᱟ᱾ ᱪᱮᱫ ᱢᱤᱫᱴᱟᱝ ᱞᱟᱹᱭᱟᱹᱧ ᱢᱮ, ᱧᱮᱯᱮᱞᱟᱢ ᱥᱮ ᱵᱟᱝᱟ? ᱟᱹᱰᱤ ᱡᱳᱨ ᱧᱮᱯᱮᱞᱚᱜ ᱥᱟᱱᱟᱧ ᱠᱟᱱᱟ ᱤᱧ ᱢᱟ᱾ ᱪᱮᱫ? ᱮ ᱜᱚ, ᱦᱮᱸ᱾ ᱱᱩᱭ ᱦᱮᱨᱮᱞ ᱢᱟ ᱧᱮᱯᱮᱞᱚᱜ ᱠᱟᱛᱷᱟ ᱜᱮ ᱞᱟᱹᱭᱮᱜᱼᱟ᱾ ᱦᱚᱞᱟ ᱦᱚᱸᱭ ᱞᱟᱹᱭᱟᱫ ᱫᱤᱧᱟ, ᱚᱱᱟ ᱜᱮ ᱛᱮᱦᱮᱧ ᱦᱚᱸᱭ ᱞᱟᱹᱭᱮᱜᱼᱟ᱾ ᱟᱫᱚ ᱰᱟᱺᱜᱩᱣᱟᱹ ᱠᱩᱲᱤ ᱵᱷᱟᱹᱵᱤ ᱠᱟᱫᱤᱧᱟ ᱪᱮᱫ? ᱚᱠᱚᱭ ᱞᱮᱠᱟᱱᱤᱡ ᱪᱩᱲᱞᱩᱜ ᱠᱟᱱᱟᱭ? ᱫᱮᱥᱮ, ᱫᱮᱥᱮ, ᱯᱷᱳᱱ ᱫᱮᱥᱮ᱾ ᱱᱮ, ᱨᱚᱯᱚᱲ ᱢᱮ᱾ ᱫᱮᱥᱮ᱾ ᱳ ᱱᱳ! ᱦᱮᱞᱳ, ᱚᱠᱟ ᱠᱷᱚᱱᱮᱢ ᱞᱟᱹᱭᱮᱜᱼᱟ ᱵᱟᱹᱵᱩ, ᱞᱟᱹᱭ ᱢᱮᱥᱮ? ᱵᱟᱹᱵᱩ, ᱮ ᱵᱟᱯᱨᱮ, ᱟᱡ ᱵᱟᱵᱟ ᱪᱮᱫ ᱪᱚᱝ ᱮ ᱮᱢᱟ ᱫᱮᱭᱟ? ᱱᱩᱭ ᱫᱚ ᱢᱤᱛᱟ ᱟᱡ ᱵᱟᱵᱟ ᱠᱟᱱᱟᱭ᱾ ᱦᱚᱧᱦᱟᱨ ᱵᱟᱵᱟ ᱠᱟᱱᱟᱭ, ᱴᱷᱤᱠ, ᱦᱟᱯᱮ ᱵᱮᱥ ᱥᱟᱺᱦᱤᱡ ᱨᱚᱯᱚᱲ ᱞᱮᱱ ᱜᱮ᱾ ᱡᱚᱦᱟᱨ ᱜᱮ ᱵᱟ, ᱡᱚᱦᱟᱨ ᱜᱮ᱾ ᱤᱧ ᱚᱠᱟ ᱠᱷᱚᱱᱤᱧ ᱞᱟᱹᱭᱮᱜᱼᱟ ᱵᱟ? ᱱᱤᱛᱚᱜ ᱫᱚ ᱞᱟᱹᱭ ᱵᱟᱝ ᱜᱟᱱᱚᱜ ᱠᱟᱱᱟ᱾ ᱤᱧ ᱫᱚ ᱤᱡ ᱡᱚᱝ ᱤᱧ ᱫᱩᱲᱩᱵ ᱟᱠᱟᱱᱟ᱾ ᱯᱩᱨ ᱞᱟᱴᱟ ᱠᱷᱚᱱᱤᱧ ᱞᱟᱹᱭᱮᱜᱼᱟ᱾ ᱥᱚᱲᱟ, ᱠᱟᱹᱢᱤ ᱫᱷᱟᱱᱫᱟ ᱵᱟᱹᱱᱩᱜᱼᱟ ᱛᱟᱢᱟ, ᱤᱡ ᱡᱚᱝ ᱛᱩᱞᱩᱡ ᱮᱢ ᱯᱷᱳᱱᱮᱜᱼᱟ᱾ ᱯᱷᱳᱱ ᱫᱚᱦᱚᱭ ᱢᱮ᱾ ᱮ ᱵᱟᱯᱨᱮ, ᱨᱟᱹᱜᱤᱜ ᱠᱟᱱ ᱫᱚᱭ ᱱᱩᱭ ᱢᱟ᱾ ᱦᱮᱞᱳ, ᱦᱮᱞᱳ, ᱦᱟᱯᱮ, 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 ᱟᱞᱚᱢ ᱫᱚᱦᱚᱭᱟ, ᱵᱟᱞᱚ᱾ ᱩᱱᱟᱹᱜ ᱨᱟᱹᱜᱤ, ᱩᱱᱟᱹᱜ ᱜᱚᱨᱚᱢ ᱟᱞᱚᱢ ᱫᱮᱠᱷᱟᱣᱟ, ᱩᱱᱟᱹᱜ ᱜᱚᱨᱚᱢ ᱟᱞᱚᱢ ᱫᱮᱠᱷᱟᱣᱟ᱾ ᱦᱚᱠᱤᱧ ᱫᱩᱞᱟᱹᱲ ᱠᱟᱜᱼᱟ ᱢᱤᱫ ᱦᱚᱯᱚᱱ ᱮᱨᱟ ᱥᱟᱞᱟᱜ᱾ ᱚᱱᱟ ᱢᱮᱱᱛᱮ ᱪᱮᱫ ᱟᱢᱮᱢ ᱢᱟᱱᱟ ᱜᱚᱫᱤᱧᱟ? ᱤᱧ ᱤᱡ ᱡᱚᱝ ᱡᱚᱠᱷᱚᱡ ᱤᱧ ᱯᱷᱳᱱᱟ, ᱜᱤᱛᱤᱡ ᱡᱚᱝ ᱡᱚᱠᱷᱚᱡ ᱤᱧ ᱯᱷᱳᱱᱟ, ᱫᱟᱠᱟ ᱡᱚᱢ ᱡᱚᱠᱷᱚᱡ ᱤᱧ ᱯᱷᱳᱱᱟ᱾ ᱤᱧᱤᱧ ᱵᱟᱯᱞᱟᱜᱼᱟ ᱢᱟᱱᱮᱧ ᱵᱟᱯᱞᱟᱜᱼᱟ, ᱠᱟᱛᱷᱟᱧ ᱞᱟᱹᱭ ᱦᱩᱭ ᱠᱮᱜᱼᱟ᱾ ᱚᱠᱚᱭ ᱦᱚᱸ ᱵᱟᱠᱚ ᱟᱠᱚᱴ ᱫᱟᱲᱮᱭᱟᱜᱼᱟ᱾ ᱤᱛᱤᱞ ᱵᱟᱹᱲᱛᱟᱭ ᱢᱮ, ᱤᱛᱤᱞ ᱵᱟᱹᱲᱛᱟᱭ ᱢᱮ ᱵᱟᱵᱟᱭᱟ᱾ ᱦᱮᱸ? ᱭᱟ, ᱟᱢ ᱡᱟᱦᱟᱸᱭᱮᱢ ᱯᱷᱳᱱᱟᱭ ᱠᱟᱱᱟ, ᱩᱱᱤ ᱫᱚ ᱵᱟᱹᱦᱩ᱾ ᱜᱚᱨᱚᱢ ᱵᱟᱝᱟ, ᱜᱚᱨᱚᱢ ᱟᱞᱚᱢ ᱫᱮᱠᱷᱟᱣᱟ, ᱵᱟᱲᱟᱭ ᱜᱤᱭᱟᱹᱧ, ᱩᱱᱤ ᱫᱚ ᱵᱟᱹᱦᱩᱭ ᱦᱩᱭᱩᱜᱼᱟᱭ, ᱤᱧᱤᱡ ᱵᱟᱹᱦᱩᱭ ᱦᱩᱭᱩᱜᱼᱟᱭ, ᱚᱱᱟ ᱠᱟᱛᱷᱟ ᱜᱮᱛᱚ ᱮᱱᱟᱝ ᱠᱷᱚᱱᱤᱧ ᱞᱟᱹᱭᱮᱜᱼᱟ, ᱤᱧ ᱩᱱᱤ ᱦᱟᱸᱜ ᱤᱧ ᱵᱟᱯᱞᱟᱜᱼᱟ, ᱩᱱᱤ ᱫᱚ ᱤᱧ ᱵᱟᱹᱦᱩᱭ ᱦᱩᱭᱩᱜᱼᱟᱭ᱾ ᱚᱱᱟᱜᱮ ᱵᱟᱵᱤᱱ ᱵᱩᱡᱷᱟᱹᱣ ᱫᱟᱲᱮᱭᱟᱜ ᱠᱟᱱᱟ, ᱚᱠᱟ ᱞᱮᱠᱟᱱ ᱵᱟᱵᱟ ᱠᱟᱱᱟᱢ? ᱦᱚᱯᱚᱱ ᱮᱨᱟ ᱢᱤᱫᱴᱟᱝ ᱮ ᱫᱩᱞᱟᱹᱲ ᱠᱟᱜᱼᱟᱭ, ᱩᱱᱤᱭᱟᱜ ᱠᱟᱛᱷᱟ ᱵᱟᱢ ᱵᱩᱡᱷᱟᱹᱣᱮᱜᱼᱟ, ᱢᱟᱱᱮ ᱤᱡ ᱡᱚᱝ ᱛᱩᱞᱩᱡ ᱮᱢ ᱠᱷᱟᱹᱯᱟᱹᱨᱤ ᱦᱚᱪᱚᱧ ᱠᱟᱱᱟ᱾ ᱤᱧ ᱫᱚ ᱵᱮᱥᱤᱧ ᱵᱩᱡᱷᱟᱹᱣᱮᱜᱼᱟ ᱵᱟ, ᱤᱡ ᱦᱚᱸ ᱵᱟᱢ ᱟᱹᱨᱩᱵ ᱦᱚᱪᱚᱧ ᱠᱟᱱᱟ᱾ ᱮ ᱵᱟᱹᱵᱩ, ᱟᱹᱰᱤ ᱜᱟᱱᱮᱢ ᱡᱩᱠᱛᱤᱭᱟ ᱛᱮᱭᱟ᱾ ᱦᱤᱡᱩᱜ ᱢᱮᱥᱮ, ᱦᱤᱡᱩᱜ ᱢᱮ ᱱᱚᱰᱮ, ᱦᱤᱡᱩᱜ ᱢᱮ ᱟᱞᱮ ᱴᱚᱞᱟ, ᱦᱤᱡᱩᱜ ᱢᱮ᱾ ᱦᱮᱡ ᱠᱟᱛᱮ ᱤᱫᱤ ᱠᱟᱛᱮ ᱧᱮᱞᱮᱫ ᱢᱮᱭᱟᱢ᱾ ᱦᱤᱡᱩᱜ ᱢᱮ, ᱵᱟᱲᱮᱰᱤᱦᱤ ᱨᱮᱰᱮᱫ ᱴᱚᱞᱟ ᱟᱹᱛᱩ ᱢᱩᱪᱟᱹᱫ᱾ ᱟᱹᱜᱩᱭᱟᱹᱧ, ᱟᱹᱜᱩᱭᱟᱹᱧ, ᱯᱭᱟᱨ ᱠᱤᱭᱟ ᱛᱚ ᱰᱚᱨᱱᱟ ᱠᱤᱭᱟ᱾ ᱟᱢ ᱠᱷᱟᱹᱛᱤᱨ ᱛᱮ ᱜᱚᱴᱟᱢ ᱞᱟᱴᱷᱟ ᱦᱚᱪᱚ ᱠᱤᱫᱤᱧᱟ᱾ ᱵᱮᱥ ᱵᱮᱥ ᱤᱧ ᱫᱩᱲᱩᱵ ᱠᱟᱛᱮ ᱤᱧ ᱪᱩᱰᱟᱹᱨᱮᱫ ᱛᱟᱦᱮᱸᱫ᱾ ᱟᱢ ᱠᱷᱟᱹᱛᱤᱨ ᱛᱮ ᱱᱤᱛᱮᱢ ᱦᱟᱱᱛᱮ ᱱᱟᱛᱮ ᱦᱚᱪᱚᱧ ᱠᱟᱱᱟ᱾ ᱟᱹᱜᱩᱭᱟᱹᱧ, ᱟᱢ ᱢᱟᱲᱟᱝ ᱠᱷᱚᱡ ᱟᱢᱤᱡ ᱦᱚᱯᱚᱱ ᱮᱨᱟᱧ ᱟᱹᱜᱩᱭᱟ᱾ ᱫᱮᱠᱷᱤ ᱡᱟᱶᱟᱭ ᱜᱚᱝᱠᱮ ᱢᱮᱱᱛᱮᱢ ᱢᱟᱱᱟᱧ ᱠᱟᱱᱟ ᱥᱮ ᱵᱟᱝᱟ, ᱤᱧ ᱦᱟᱸᱜ ᱧᱮᱞ ᱢᱮᱭᱟ᱾ ᱦᱟᱯᱮᱧ ᱟᱹᱨᱩᱵ ᱞᱮᱱ ᱜᱮ᱾ ᱮ ᱜᱚ᱾ ᱦᱚᱸ᱾ ᱮ ᱜᱚ, ᱩᱠᱩᱨᱤᱡ ᱵᱟᱭ ᱦᱮᱡ ᱟᱠᱟᱱᱟ ᱥᱮ? ᱩᱠᱩᱨᱤᱡ ᱵᱟᱭ ᱦᱮᱡ ᱟᱠᱟᱱᱟ, ᱱᱚᱰᱮ ᱜᱮᱛᱚᱭ ᱞᱟᱹᱭ ᱠᱮᱜᱼᱟ᱾ ᱦᱮᱸ ᱛᱚ, ᱱᱚᱰᱮ ᱜᱮ ᱞᱟᱹᱭ᱾ ᱴᱚᱞᱟ ᱢᱩᱪᱟᱹᱫ ᱜᱮᱛᱚᱧ ᱞᱟᱹᱭ ᱟᱫᱮᱭᱟ ᱱᱚᱰᱮ ᱦᱤᱡᱩᱜ᱾ ᱩᱠᱩᱨᱤᱡ ᱛᱟᱢ? ᱮ ᱜᱚ, ᱦᱟᱱᱮ ᱦᱟᱸᱰᱮ ᱩᱱᱤ ᱧᱮᱞ ᱧᱟᱢᱚᱜ ᱠᱟᱱᱟ, ᱩᱱᱤ ᱯᱩᱴᱨᱩ ᱯᱩᱴᱨᱩ ᱩᱱᱤ ᱫᱚ ᱚᱠᱚᱭ? ᱦᱚᱲ ᱠᱟᱱᱟ ᱥᱮ ᱪᱤᱞᱤ? ᱦᱚᱲ ᱞᱮᱠᱟᱭ ᱧᱮᱞᱮ ᱠᱟᱱᱟ, ᱵᱟᱝ ᱵᱟᱝ? ᱮ ᱜᱚ, ᱦᱚᱲ ᱜᱮ ᱠᱟᱱᱟᱭ᱾ ᱩᱱᱤ ᱠᱟᱱᱟ, ᱩᱱᱤ ᱞᱮᱠᱟ ᱵᱩᱡᱷᱟᱹᱜ ᱠᱟᱱᱟ ᱠᱤ? ᱩᱱᱤ ᱫᱚ ᱟᱹᱰᱤ ᱦᱚᱯᱚᱱ ᱦᱚᱯᱚᱱᱤᱡ ᱫᱚ, ᱦᱚᱯᱚᱱ ᱠᱚᱲᱟ ᱜᱤᱫᱽᱨᱟᱹ ᱞᱮᱠᱟᱭ ᱧᱮᱞᱚᱜ ᱠᱟᱱᱟ᱾ ᱱᱩᱭ ᱫᱚ ᱵᱟᱭ ᱮ, ᱩᱱᱤ ᱢᱟ ᱤᱧᱟᱹᱜ ᱞᱮᱸᱜᱟ ᱛᱤ ᱛᱤᱧ ᱛᱟᱣᱟ ᱜᱚᱫ ᱠᱟᱭᱟ᱾ ᱦᱮᱸ᱾ ᱟᱨ ᱯᱷᱩᱴᱟᱹᱱᱤᱭᱟ ᱢᱟᱱᱮ ᱫᱚ ᱱᱤᱦᱟᱹᱛᱤ ᱤᱧ ᱞᱮᱠᱟ ᱦᱩᱭ ᱠᱚᱜᱼᱟ, ᱪᱮᱫ ᱪᱚᱧ ᱵᱩᱡᱷᱟᱹᱣᱮᱫᱼᱟ᱾ ᱦᱳᱭ, ᱴᱷᱤᱠ ᱠᱟᱛᱷᱟᱢ ᱞᱟᱹᱭ ᱟᱠᱟᱫ᱾ ᱦᱮᱞᱳ, ᱢᱤᱛᱟ, ᱟᱢ ᱫᱚ ᱪᱮᱫ ᱠᱷᱟᱹᱛᱤᱨ ᱵᱟᱢ ᱦᱮᱡ ᱞᱮᱱᱟ? ᱟᱢ ᱜᱮ ᱯᱟᱨᱟ ᱱᱤᱛᱚᱜ ᱤᱧ ᱤᱛᱩᱱ ᱟᱢ ᱞᱟᱹᱜᱤᱫᱼᱟ᱾ ᱟᱨ ᱟᱢ ᱟᱭᱳᱢ ᱵᱷᱮᱡᱟ ᱠᱟᱜ ᱠᱤᱱᱟ᱾ ᱟᱢ ᱦᱚᱸᱢ ᱦᱮᱡ ᱠᱚᱜᱼᱟ ᱥᱮ, ᱮᱸᱰᱮ ᱥᱮ ᱩᱱᱠᱤᱱ ᱠᱤᱱ ᱧᱮᱞ ᱠᱮᱭᱟ ᱤᱧᱟᱹᱜ ᱯᱟᱣᱟᱨ᱾ ᱚᱲᱟᱜ ᱠᱚᱨᱮ ᱫᱚ ᱵᱟᱹᱱᱩᱜ ᱤᱧᱟ ᱤᱧ ᱫᱚ, ᱦᱮᱡ ᱟᱠᱟᱱᱟᱹᱧ ᱱᱚᱰᱮ᱾ ᱱᱚᱰᱮᱢ ᱦᱮᱡ ᱟᱠᱟᱱᱟ? ᱱᱚᱰᱮᱢ ᱦᱮᱡ ᱟᱠᱟᱱᱟ, ᱟᱢ ᱢᱟ ᱵᱟᱹᱧ ᱧᱮᱞ ᱧᱟᱢᱮᱫ ᱢᱮ, ᱚᱠᱟ ᱥᱮᱫ ᱨᱮᱢ ᱩᱠᱩ ᱟᱠᱟᱱᱟ? ᱥᱟᱢᱱᱟ ᱛᱮ ᱦᱤᱡᱩᱜ ᱢᱮ, ᱥᱟᱢᱱᱟ ᱛᱮ ᱦᱤᱡᱩᱜ ᱢᱮ, ᱠᱷᱮᱲᱚᱧ ᱫᱮᱠᱷᱟᱣ ᱟᱹᱠᱤᱱ ᱠᱟᱱᱟ᱾ ᱭᱟ, ᱥᱟᱺᱜᱤᱧ ᱠᱷᱚᱱ ᱫᱚ ᱪᱮᱫ ᱮᱢ ᱯᱷᱩᱴᱟᱹᱱᱤᱧᱟ? ᱱᱚᱰᱮ ᱥᱩᱨ ᱦᱤᱡᱩᱜ ᱢᱮ᱾ ᱟᱢ ᱥᱩᱨ ᱨᱮᱫᱚ ᱚᱠᱚᱭ ᱦᱩᱨᱤᱭᱮᱜᱼᱟᱭ? ᱟᱢ ᱵᱟᱵᱟ ᱞᱮᱠᱟ ᱟᱲᱟᱝ ᱤᱧ ᱟᱸᱡᱚᱢᱮᱜᱼᱟ᱾ ᱟᱢ ᱵᱟᱵᱟ ᱛᱤᱠᱤᱱ ᱢᱟ ᱱᱚᱰᱮ ᱢᱮᱱᱟᱜ ᱠᱤᱱᱟ᱾ ᱚᱠᱚᱭ ᱠᱟᱱᱟᱭ ᱩᱱᱤ ᱫᱚ? ᱛᱤᱱᱟᱹᱜ ᱦᱚᱲ ᱛᱮᱯᱮ ᱟᱯᱮ ᱫᱚ? ᱭᱟ, ᱦᱤᱡᱩᱜ ᱢᱮ, ᱟᱡ ᱵᱟᱵᱟ ᱛᱟᱠᱚ ᱛᱤᱱᱟᱹᱜ ᱠᱚ ᱧᱮᱞ ᱠᱚᱣᱟᱢ ᱱᱟᱦᱟᱜ ᱱᱚᱰᱮ᱾ ᱩᱱᱤ ᱯᱩᱴᱨᱩ ᱜᱮ ᱠᱟᱱᱟᱭ ᱱᱤᱦᱟᱹᱛᱤ᱾ ᱪᱮᱫ ᱤᱧ ᱞᱟᱹᱭᱟᱭᱟ? ᱦᱚᱦᱚᱣᱟᱭ ᱢᱮ, ᱦᱚᱦᱚᱣᱟᱭ ᱢᱮ ᱱᱚᱰᱮ, ᱦᱚᱦᱚᱣᱟᱭ ᱢᱮ᱾ ᱱᱚᱰᱮ ᱦᱤᱡᱩᱜ ᱢᱮ, ᱱᱚᱰᱮ᱾ ᱦᱮᱞᱳ, ᱦᱮᱞᱳ, ᱢᱤᱛᱟ᱾ ᱚᱠᱟ ᱞᱟᱛᱟᱨ ᱨᱮ? ᱚᱰᱚᱠᱚᱜ ᱢᱮ ᱢᱤᱛᱟ, ᱚᱰᱚᱠᱚᱜ ᱢᱮ᱾ ᱟᱢ ᱚᱰᱚᱠ ᱯᱚᱨᱮ ᱜᱮ ᱤᱧ ᱫᱚ ᱫᱟᱲᱮ ᱫᱩᱧ ᱵᱩᱡᱷᱟᱹᱣᱟ᱾ ᱤᱧ ᱫᱚ ᱱᱚᱰᱮ ᱜᱮ ᱢᱤᱱᱟᱹᱧᱟ᱾ ᱦᱮᱸ? ᱱᱚᱰᱮ ᱜᱮ ᱢᱤᱱᱟᱹᱧᱟ᱾ ᱚᱠᱟ ᱥᱮᱫ ᱨᱮ? ᱱᱚᱰᱮ ᱜᱮ ᱦᱟᱸᱜ ᱠᱚᱭᱚᱜ ᱢᱮ᱾ ᱚᱠᱟᱨᱮ? ᱦᱮᱞᱳ? No, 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 no. Hello, Mita. Hello, ᱦᱚᱸ, ᱤᱧ ᱜᱮ᱾ Hello? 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 Hello, Mita. ᱦᱳᱭ, ᱫᱷᱟᱨᱚ᱾ ᱱᱩᱭ ᱫᱚ ᱱᱚᱝᱠᱟ ᱯᱷᱩᱴᱟᱹᱱ ᱠᱷᱟᱱ ᱯᱩᱴᱨᱩ᱾ ᱦᱟᱯᱮ, ᱦᱟᱯᱮ, ᱤᱧ ᱠᱟᱹᱴᱤᱡ ᱵᱟᱹᱧ ᱵᱩᱡᱷᱟᱹᱣ ᱠᱟᱜᱼᱟ ᱠᱟᱛᱷᱟ᱾ ᱢᱟᱱᱮ, ᱢᱤᱛᱟ ᱫᱚ ᱚᱠᱚᱭ, ᱟᱢ? ᱤᱧ ᱜᱮ ᱢᱤᱛᱟ ᱫᱚ᱾ ᱦᱮᱸ? ᱤᱧ ᱜᱮ ᱠᱟᱹᱱᱟᱹᱧ ᱢᱤᱛᱟ ᱫᱚ᱾ ᱟᱢ ᱯᱩᱴᱨᱩ ᱜᱮ ᱫᱷᱟᱨᱚ ᱫᱚ? ᱦᱳᱭ, ᱫᱷᱟᱨᱚ ᱢᱟ ᱤᱧ ᱜᱮ᱾ ᱧᱮᱞᱟᱢ᱾ ᱦᱟᱯᱮ, ᱢᱤᱫ ᱯᱩᱦᱟᱹ ᱠᱷᱟᱱ ᱜᱮ ᱯᱮ ᱢᱟᱦᱟ ᱦᱩᱸᱥ ᱵᱟᱝ ᱦᱮᱡ ᱟᱢᱟ, ᱵᱟᱲᱟᱭᱟᱢ? ᱦᱟᱯᱮ, ᱱᱚᱰᱮ ᱠᱟᱛᱷᱟ ᱠᱷᱟᱨᱟᱯ ᱟᱠᱟᱱᱟ᱾ ᱤᱧ ᱡᱟᱦᱟᱸᱭ ᱥᱮ ᱠᱩᱲᱤ ᱥᱟᱞᱟᱜ ᱤᱧ ᱠᱟᱛᱷᱟᱜ ᱛᱟᱦᱮᱸᱫ, ᱩᱱᱤ ᱚᱠᱚᱭ ᱠᱟᱱᱟ? ᱤᱧ ᱠᱟᱹᱱᱟᱹᱧ᱾ ᱢᱟᱱᱮ, ᱟᱢ ᱢᱟ ᱵᱟᱹᱦᱩ ᱠᱩᱲᱤ ᱠᱟᱱᱟ᱾ ᱵᱟᱹᱦᱩ ᱠᱩᱲᱤ ᱜᱮ᱾ ᱦᱮᱸ? ᱭᱟ ᱯᱩᱴᱨᱩ, ᱟᱢ ᱫᱚ ᱵᱟᱹᱦᱩ ᱠᱩᱲᱤ ᱚᱠᱚᱭ ᱰᱟᱺᱜᱩᱣᱟᱹ ᱠᱩᱲᱤ ᱠᱚ ᱵᱟᱢ ᱴᱷᱤᱠᱟᱹ ᱫᱟᱲᱮᱭᱟᱜ ᱠᱟᱱᱟ? ᱟᱢᱮᱢ ᱠᱟᱛᱷᱟᱭᱮᱱᱟ ᱪᱤᱠᱟᱹᱛᱮ? ᱤᱧ ᱢᱟᱧ ᱞᱟᱹᱭᱟᱢ ᱠᱟᱱ ᱛᱟᱦᱮᱸᱫ, ᱮᱱᱮ ᱜᱮ ᱤᱧ ᱫᱚ ᱵᱟᱹᱦᱩ ᱠᱩᱲᱤ ᱠᱟᱱᱟ, ᱤᱱᱟᱹ ᱛᱮᱜᱮ ᱟᱢ ᱢᱟᱢ ᱨᱚᱲ ᱦᱚᱪᱚᱣᱟᱫᱤᱧᱟ ᱵᱟ᱾ ᱟᱢ ᱜᱮ ᱢᱮᱥᱤᱱ ᱞᱮᱠᱟᱢ ᱪᱟᱹᱞᱩ ᱤᱫᱤ ᱠᱮᱫ ᱫᱚ᱾ ᱱᱩᱭ ᱯᱩᱴᱨᱩᱣᱟᱜ ᱜᱮ ᱩᱱᱟᱹᱜ ᱯᱷᱩᱴᱟᱹᱱᱤ᱾ ᱤᱧ ᱫᱚ, ᱤᱧ ᱡᱚᱝ ᱡᱚᱠᱷᱟ ᱚᱠᱚᱭ ᱨᱚᱯᱚᱲ ᱞᱮᱱ? ᱤᱧᱤᱧ ᱨᱚᱯᱚᱲ ᱠᱟᱱ ᱛᱟᱦᱮᱸᱫ, ᱤᱱᱟᱹ ᱯᱚᱨᱮ ᱱᱩᱭᱤᱧ ᱮᱢᱟᱫ ᱫᱮᱭᱟ᱾ ᱭᱟ, ᱤᱧᱤᱧ ᱨᱚᱯᱚᱲ ᱠᱟᱱ ᱛᱟᱦᱮᱸᱫ, ᱤᱧ᱾ ᱩᱱᱤ ᱡᱮ ᱯᱷᱩᱴᱟᱹᱱᱤ ᱯᱷᱩᱴᱟᱹᱱᱤ ᱠᱟᱛᱷᱟᱭ ᱨᱚᱲᱮᱫᱼᱟ, ᱚᱠᱚᱭ ᱦᱚᱲ ᱠᱟᱱᱟᱭ? ᱯᱷᱩᱴᱟᱹᱱᱤ ᱫᱚ ᱵᱟᱝ, ᱤᱧ ᱡᱟᱶᱟᱭ ᱠᱟᱱᱟᱭ᱾ ᱭᱟ, ᱤᱧᱤᱧ ᱨᱚᱲ ᱛᱟᱦᱮᱸᱫ, ᱟᱢ ᱚᱱᱠᱟ ᱯᱷᱩᱴᱟᱹᱱᱤ ᱛᱟᱦᱮᱸᱫ? ᱟᱢ ᱯᱩᱴᱨᱩ? ᱵᱟ? ᱦᱮᱸ? ᱤᱧ ᱫᱚ, ᱢᱟᱱᱮ, ᱠᱟᱛᱷᱟᱴᱟᱜ, ᱦᱮᱸ? ᱠᱟᱛᱷᱟᱴᱟᱜ ᱦᱩᱭᱩᱜ ᱠᱟᱱᱟ, ᱤᱧ ᱫᱚ ᱩᱱᱤ ᱢᱤᱛᱟᱹᱧ ᱠᱩᱥᱤᱭᱟᱭ ᱠᱟᱱ ᱛᱟᱦᱮᱸᱫ᱾ ᱢᱤᱛᱟᱢ ᱠᱩᱥᱤᱭᱟᱭ ᱠᱟᱱ ᱛᱟᱦᱮᱸᱫ? ᱢᱤᱛᱟ ᱫᱚ ᱰᱟᱺᱜᱩᱣᱟᱹ ᱠᱩᱲᱤ ᱥᱮ ᱵᱟᱹᱦᱩ ᱠᱩᱲᱤᱢ ᱵᱟᱲᱟᱭ ᱟᱠᱟᱫ? ᱧᱮᱞ ᱟᱠᱟᱫᱮᱭᱟᱢ ᱢᱮᱫ ᱛᱮ? ᱵᱟᱝᱟ, ᱵᱟᱹᱧ ᱧᱮᱞ ᱠᱟᱫᱮᱭᱟ᱾ ᱟᱫᱚ ᱵᱷᱟᱹᱵᱤ ᱜᱚᱫ ᱠᱮᱫ ᱫᱚᱢ ᱰᱟᱺᱜᱩᱣᱟᱹ ᱠᱩᱲᱤ ᱠᱟᱱᱟᱭ ᱟᱫᱚ ᱢᱮᱱᱛᱮ? ᱟᱲᱟᱝ ᱴᱟ ᱪᱚᱨᱚᱠ ᱟᱸᱡᱚᱢᱚᱜ ᱠᱟᱱᱟ᱾ ᱪᱚᱨᱚᱠ ᱟᱲᱟᱝ ᱟᱸᱡᱚᱢ ᱮᱱᱟ ᱢᱮᱱᱛᱮ ᱫᱚ ᱩᱱᱤ ᱫᱚ ᱰᱟᱺᱜᱩᱣᱟᱹ ᱠᱩᱲᱤ ᱠᱟᱱᱟᱭ᱾ ᱦᱳᱭ᱾ ᱦᱳᱭ, ᱟᱫᱚ ᱩᱱᱤ ᱵᱟᱭ ᱞᱟᱹᱭ ᱞᱮᱜᱼᱟ᱾ ᱱᱚᱜᱼᱚ ᱱᱚᱝᱠᱟᱱ ᱠᱚ ᱦᱮᱨᱮᱞ ᱜᱮ ᱰᱟᱺᱜᱩᱣᱟᱹ ᱠᱩᱲᱤ ᱵᱟᱹᱦᱩ ᱠᱩᱲᱤ ᱵᱟᱠᱚ ᱪᱤᱱᱦᱟᱹᱣ ᱠᱚᱛᱮ ᱟᱺᱜᱤᱨ ᱤᱫᱤ ᱠᱚᱣᱟ ᱠᱚ ᱚᱲᱟᱜ ᱛᱮ, ᱵᱩᱡᱷᱟᱹᱣ ᱵᱟᱝᱟ, ᱠᱮᱜᱼᱟᱢ? ᱟᱢ ᱞᱟᱹᱭ ᱠᱟᱛᱷᱟ ᱥᱮ ᱟᱢ ᱫᱚ ᱵᱟᱹᱦᱩ ᱠᱩᱲᱤ ᱠᱟᱱᱟᱢ ᱢᱮᱱᱛᱮ? ᱦᱳᱭ, ᱚᱸᱰᱮ ᱥᱚᱢᱚᱭ ᱛᱟᱦᱮᱸ ᱠᱟᱱᱟ ᱛᱚᱧ ᱞᱟᱹᱭᱟᱢᱟ ᱢᱮᱱᱛᱮ ᱵᱟᱝ᱾ ᱮ ᱜᱚ, ᱦᱳᱭ᱾ ᱱᱩᱭ ᱫᱚ ᱟᱞᱚᱢ ᱟᱸᱡᱚᱢ ᱵᱟᱲᱟᱭ ᱛᱟᱭᱟ ᱠᱟᱛᱷᱟ ᱠᱚᱫᱚ᱾ ᱦᱩᱢᱟᱹ ᱮᱢ᱾ ᱮᱢᱟ, ᱮᱢᱟ, ᱮᱢᱟ᱾ ᱥᱟᱵ ᱮᱢ᱾ ᱤᱭᱟᱹ, ᱪᱤᱠᱟᱹᱧ ᱞᱟᱹᱜᱤᱫ? ᱪᱤᱠᱟᱹᱧ ᱠᱟᱱᱟ ᱵᱮ? ᱪᱤᱠᱟᱹᱧ ᱠᱟᱱᱟ? ᱮ ᱜᱚ, ᱮ ᱜᱚ, ᱱᱩᱭ ᱫᱚ ᱤᱭᱟᱹ, ᱦᱟᱱᱮ ᱪᱟᱯᱟᱫ ᱜᱤᱰᱤᱭᱮᱭᱟᱞᱟᱝ ᱪᱚ᱾ ᱥᱟᱵᱮ ᱢᱮ, ᱥᱟᱵᱮ ᱢᱮ, ᱥᱟᱵᱮ ᱢᱮ ᱱᱩᱭ ᱫᱚ, ᱥᱟᱵᱮ ᱢᱮ, ᱥᱟᱵᱮ ᱢᱮ, ᱥᱟᱵᱮ ᱢᱮ ᱱᱩᱭ ᱫᱚ, ᱥᱟᱵᱮ ᱢᱮ᱾ ᱥᱟᱵᱮ ᱢᱮ, ᱥᱟᱵᱮ ᱢᱮ᱾ ᱵᱤᱨ ᱨᱮᱠᱚ ᱛᱟᱦᱮᱱᱟ ᱠᱩᱞ, ᱦᱟᱹᱛᱤ, ᱛᱟᱹᱨᱩᱵ, ᱵᱟᱱᱟ᱾ ᱥᱤᱨᱤᱭᱟᱥ ᱫᱩᱞᱟᱹᱲ ᱞᱮᱠᱷᱟᱱ ᱢᱟᱱᱟ ᱵᱟᱝ ᱥᱟᱱᱟ᱾ ᱱᱤᱛᱚᱜ ᱫᱚ ᱪᱟᱞᱟᱣ ᱦᱩᱭᱟᱹᱧᱟ ᱰᱟᱠᱛᱚᱨ ᱠᱷᱟᱱᱟ᱾ ᱡᱟᱹᱥᱛᱤᱧ ᱵᱷᱟᱹᱵᱤ ᱞᱮᱜᱼᱟ, ᱱᱚᱣᱟ ᱫᱚ ᱨᱚᱝ ᱱᱚᱢᱵᱚᱨ ᱛᱟᱦᱮᱸ ᱠᱟᱱᱟ᱾ ᱨᱚᱝ ᱱᱚᱢᱵᱚᱨ ᱢᱟ ᱨᱚᱝ ᱱᱚᱢᱵᱚᱨ, ᱟᱹᱰᱤ ᱨᱚᱠᱚᱢ ᱨᱚᱝ ᱱᱚᱢᱵᱚᱨ᱾ ᱨᱚᱝ ᱱᱚᱢᱵᱚᱨ ᱛᱟᱞᱟᱨᱮ ᱡᱟᱦᱟᱸᱭ ᱴᱷᱤᱠ ᱱᱚᱢᱵᱚᱨᱮ ᱯᱟᱸᱡᱟᱭᱟᱭ, ᱚᱱᱟᱜᱮ ᱵᱩᱫᱽᱫᱷᱤᱢᱟᱱ ᱨᱮᱱᱟᱜ ᱠᱟᱹᱢᱤ ᱫᱚ᱾ ᱟᱨ ᱵᱟᱝᱠᱷᱟᱱ ᱥᱟᱨᱟ ᱡᱤᱵᱚᱱ ᱨᱟᱜ ᱨᱟᱜ ᱛᱮ ᱡᱤᱭᱚᱱ ᱠᱷᱟᱸᱰᱟᱜᱼᱟ᱾